ᱞᱟᱦᱟ ᱛᱮᱱᱟᱜ ᱵᱷᱤᱰᱤᱭᱳ ᱨᱮ ᱵᱟᱯᱞᱟ ᱤᱫᱤ ᱠᱟᱛᱮ ᱠᱟᱛᱷᱟ ᱵᱚᱱ ᱟᱸᱡᱚᱢ ᱟᱠᱟᱫᱟ᱾ ᱱᱚᱣᱟ ᱵᱷᱤᱰᱤᱭᱳ ᱨᱮᱦᱚᱸ ᱵᱚᱱ ᱟᱸᱡᱚᱢᱟ 4 ᱟᱱᱟᱜ ᱮᱯᱤᱥᱳᱰ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱱᱤᱛᱚᱜ ᱫᱚᱵᱚᱱ ᱟᱸᱡᱚᱢᱟ ᱥᱟᱹᱜᱩᱱ ᱵᱟᱯᱞᱟ ᱨᱮ ᱠᱷᱟᱸᱰᱟ ᱫᱟᱜ ᱡᱚᱨᱚ ᱟᱠᱚ ᱨᱮᱱᱟᱜ ᱱᱤᱭᱚᱢ᱾ ᱚᱲᱟᱜ ᱪᱷᱟᱴᱠᱟ ᱨᱮ ᱢᱤᱫᱴᱟᱝ ᱯᱩᱠᱷᱨᱤ ᱠᱚ ᱞᱟᱭᱟ᱾ ᱚᱱᱟ ᱯᱩᱠᱷᱨᱤ ᱫᱚ ᱯᱩᱨᱩᱵ ᱯᱚᱪᱷᱤᱢ ᱛᱮ ᱡᱮᱞᱮᱧ ᱫᱚ ᱛᱟᱦᱮᱱᱟ᱾ ᱱᱚᱣᱟ ᱦᱚᱸ ᱦᱟᱱᱮ ᱫᱟᱜ ᱵᱟᱯᱞᱟ ᱚᱠᱛᱚ ᱚᱠᱟ ᱞᱮᱠᱟ ᱞᱟᱜ ᱠᱟᱛᱮ ᱛᱷᱟᱯᱚᱱ ᱞᱟᱹᱜᱤᱫ ᱛᱮᱠᱚ ᱠᱟᱹᱢᱤ ᱞᱮᱫ ᱠᱟᱱᱟ, ᱚᱱᱠᱟ ᱜᱮᱠᱚ ᱠᱟᱹᱢᱤᱭᱟ᱾ ᱢᱮᱱᱠᱷᱟᱱ ᱞᱚᱴᱟ ᱫᱟᱜ ᱛᱮᱫᱚ ᱵᱟᱝ ᱠᱚ ᱫᱩᱞ ᱯᱮᱨᱮᱡᱟ᱾ ᱱᱚᱰᱮ ᱫᱚ ᱚᱱᱮ ᱞᱟᱜ ᱟᱠᱟᱫ ᱜᱷᱟᱱᱰᱞᱟ ᱪᱮᱛᱟᱱ ᱨᱮ ᱯᱩᱨᱩᱵ ᱯᱚᱪᱷᱤᱢ ᱛᱮ ᱵᱟᱨᱭᱟ ᱟᱸᱲᱟᱨ ᱠᱚ ᱫᱚᱦᱚᱭᱟ᱾ ᱚᱱᱟ ᱪᱮᱛᱟᱱ ᱨᱮ ᱟᱯᱟᱛ ᱦᱚᱲ ᱫᱚ ᱯᱩᱵ ᱥᱮᱫ ᱥᱟᱢᱟᱝ ᱠᱟᱛᱮ ᱛᱤᱸᱜᱩᱱᱟ ᱟᱨ ᱢᱤᱫᱴᱟᱝ ᱛᱟᱲᱟᱨᱮ ᱵᱚᱦᱚᱜ ᱪᱮᱛᱟᱱ ᱛᱮ ᱥᱟᱵ ᱛᱟᱭᱮᱨ ᱠᱟᱜᱼᱟ᱾ ᱟᱫᱚ ᱚᱱᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱫᱚ ᱟᱯᱟᱛᱟᱜ ᱛᱟᱭᱚᱢ ᱥᱮᱫ ᱨᱮ ᱩᱱᱤ ᱦᱚᱸ ᱚᱱᱟ ᱪᱮᱛᱟᱱ ᱨᱮ ᱛᱤᱸᱜᱩᱱᱟ᱾ ᱚᱱᱠᱟᱱ ᱚᱠᱛᱚ ᱨᱮ ᱡᱚᱜᱽ ᱢᱟᱹᱡᱷᱤ ᱫᱚ ᱵᱟᱯᱞᱟ ᱟᱹᱜᱩ ᱟᱠᱟᱫ ᱥᱟᱹᱜᱩᱱ ᱴᱷᱤᱞᱤ ᱨᱮᱱᱟᱜ ᱢᱤᱫ ᱞᱚᱴᱟ ᱫᱟᱜ ᱩᱱᱤ ᱟᱯᱟᱛ ᱥᱟᱵ ᱛᱟᱭᱮᱨ ᱠᱟᱫ ᱛᱟᱨᱣᱟᱲᱤ ᱪᱮᱛᱟᱱ ᱛᱮ ᱫᱩᱞᱟ᱾ ᱩᱱᱨᱮ ᱛᱚᱛᱠᱟ ᱥᱮᱫ ᱛᱤᱨᱩᱵ ᱟᱠᱟᱫ ᱛᱟᱨᱣᱟᱲᱤ ᱫᱟᱜ ᱞᱤᱸᱡᱤ ᱟᱬᱜᱚᱱ ᱚᱠᱛᱚ ᱛᱟᱭᱚᱢ ᱥᱮᱫ ᱨᱮ ᱛᱟᱦᱮᱱ ᱩᱱᱤ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱫᱚ ᱛᱤᱨᱩᱵ ᱠᱟᱛᱮ ᱟᱡᱟᱜ ᱵᱚᱦᱚᱜ ᱨᱮ ᱚᱱᱟ ᱫᱟᱜ ᱮ ᱟᱛᱟᱝᱟ᱾ ᱵᱚᱦᱚᱜ ᱠᱷᱚᱱ ᱡᱚᱨᱚ ᱟᱬᱜᱚᱱ ᱫᱟᱜ ᱛᱮ ᱩᱱᱨᱮ ᱩᱱᱤ ᱫᱚ ᱢᱮᱫᱦᱟ ᱠᱚᱭ ᱟᱵ ᱟᱬᱜᱚᱭ ᱛᱟᱭᱟ᱾ ᱩᱭᱦᱟᱹᱨ ᱛᱟᱦᱮᱱ ᱢᱟ, ᱠᱷᱟᱸᱰᱟ ᱫᱟᱜ ᱡᱚᱨᱚ ᱟᱠᱚ ᱛᱟᱭᱚᱢ ᱠᱷᱚᱱ ᱜᱮ ᱚᱱᱮ ᱡᱚᱲᱟᱣᱚᱜ ᱠᱟᱱ ᱛᱟᱦᱮᱸᱫ ᱵᱟᱯᱞᱟ ᱡᱟᱦᱟᱸ ᱠᱷᱟᱹᱛᱤᱨ ᱜᱮ ᱨᱟᱹᱯᱩᱫ ᱞᱮᱱᱠᱷᱟᱱ ᱩᱱᱠᱤᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱫᱚ ᱪᱷᱟᱹᱰᱣᱤ ᱞᱮᱠᱟ ᱛᱮᱠᱤᱱ ᱞᱮᱠᱷᱟᱜᱼᱟ᱾ ᱠᱩᱲᱤ ᱜᱤᱫᱽᱨᱟᱹ ᱫᱚ ᱟᱨᱦᱚᱸ ᱠᱚ ᱞᱟᱹᱭ ᱟᱠᱟᱫ ᱦᱚᱨᱚᱜ ᱪᱤᱱ ᱛᱟᱭᱱᱚᱢ ᱠᱷᱚᱱ ᱜᱮ ᱚᱱᱟ ᱵᱟᱯᱞᱟ ᱨᱟᱹᱯᱩᱫ ᱞᱮᱱᱠᱷᱟᱱ ᱩᱱᱤ ᱫᱚ ᱪᱷᱟᱹᱰᱣᱤ ᱢᱮᱱᱛᱮ ᱥᱟᱵᱚᱜᱼᱟ᱾ ᱚᱱᱟᱛᱮ ᱯᱟᱹᱦᱤᱞ ᱫᱚ ᱥᱟᱨ ᱥᱟᱹᱜᱩᱱ ᱧᱮᱞ ᱜᱚᱴᱟ ᱠᱟᱛᱮ ᱜᱚᱱᱚᱝ ᱯᱚᱱ ᱵᱟᱠᱷᱨᱟ ᱛᱮ ᱜᱟᱞᱢᱟᱨᱟᱣ ᱛᱚᱯᱟᱜ ᱠᱟᱛᱮ ᱜᱚᱱᱚᱝ ᱴᱟᱠᱟ ᱪᱟᱞ ᱟᱨ ᱦᱚᱨᱚᱜ ᱪᱤᱱ ᱠᱟᱹᱢᱤ ᱦᱚᱸᱠᱚ ᱪᱤᱠᱟᱹᱲ ᱩᱛᱟᱹᱨᱮᱫ ᱛᱟᱦᱮᱸᱫ᱾ ᱵᱟᱲᱟᱭ ᱨᱮ ᱛᱟᱦᱮᱱ ᱢᱟ, ᱚᱱᱟ ᱦᱟᱹᱴᱤᱧ ᱪᱷᱟᱹᱰᱣᱤ ᱠᱩᱲᱤ ᱦᱚᱯᱚᱱ ᱫᱚ ᱫᱚᱦᱲᱟ ᱡᱟᱦᱟᱸ ᱨᱮ ᱵᱟᱯᱞᱟ ᱥᱤᱠᱲᱤ ᱛᱮ ᱟᱨᱦᱚᱸ ᱠᱚ ᱪᱷᱟᱸᱫᱟ ᱞᱮᱱ ᱨᱮᱫᱚ, ᱩᱱ ᱚᱠᱛᱚ ᱩᱱᱠᱩᱣᱟᱜ ᱤᱛᱩᱫ ᱥᱤᱸᱫᱩᱨ ᱠᱟᱹᱢᱤ ᱫᱚ ᱫᱟᱹᱣᱲᱟᱹ ᱪᱮᱛᱟᱱ ᱨᱮᱜᱮ ᱦᱩᱭᱩᱜᱼᱟ᱾ ᱩᱱᱠᱩ ᱫᱚ ᱵᱚᱸᱜᱟ ᱵᱩᱨᱩ ᱚᱱᱠᱟ ᱞᱮᱠᱟᱱᱟᱜ ᱥᱟᱱᱟᱢᱟᱜ ᱠᱟᱹᱢᱤ ᱨᱮᱜᱮ ᱠᱚ ᱞᱟᱜᱟᱜᱼᱟ᱾ ᱢᱮᱱᱠᱷᱟᱱ ᱵᱚᱦᱚᱜ ᱪᱷᱟᱹᱰᱣᱤ ᱢᱮᱱᱮᱛ ᱫᱚ ᱡᱟᱦᱟᱸᱭ ᱚᱱᱮ ᱢᱤᱫ ᱫᱷᱟᱣ ᱠᱚ ᱤᱛᱩᱫ ᱞᱮᱫᱮᱭᱟ, ᱚᱱᱠᱟᱱ ᱠᱚᱫᱚ ᱮᱴᱟᱜ ᱨᱮ ᱫᱚᱦᱲᱟ ᱛᱮ ᱟᱨᱦᱚᱸ ᱠᱚ ᱜᱚᱝ ᱞᱮᱱᱠᱷᱟᱱ ᱩᱱᱠᱩ ᱫᱚ ᱚᱱᱟ ᱚᱲᱟᱜ ᱨᱮ ᱵᱚᱸᱜᱟ ᱵᱩᱨᱩ ᱵᱟᱠᱷᱨᱟ ᱛᱮ ᱠᱟᱹᱢᱤ ᱠᱚᱨᱮ ᱫᱚ ᱵᱟᱝ ᱠᱚ ᱞᱟᱜᱟᱜᱼᱟ᱾ ᱱᱤᱛᱚᱜ ᱫᱚᱵᱚᱱ ᱟᱸᱡᱚᱢᱟ ᱛᱟᱨᱣᱟᱲᱤ ᱫᱟᱜ ᱥᱮ ᱠᱷᱟᱸᱰᱟ ᱫᱟᱜ ᱡᱚᱨᱚ ᱟᱠᱚ ᱨᱮᱱᱟᱜ ᱛᱮᱛᱮᱫ ᱛᱮ᱾ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱟᱱᱟ ᱦᱚᱲ ᱜᱮ ᱠᱷᱟᱸᱰᱟ ᱫᱟᱜ ᱠᱚ ᱡᱚᱨᱚ ᱟᱹᱠᱤᱱᱟ᱾ ᱚᱱᱟ ᱫᱚ ᱦᱩᱭᱩᱜ ᱠᱟᱱᱟ, ᱩᱱᱠᱤᱱ ᱚᱱᱮ ᱜᱷᱟᱨᱚᱸᱡᱽ ᱡᱤᱭᱚᱱ ᱨᱮ ᱠᱷᱟᱸᱡᱚᱭᱮᱫ ᱠᱤᱱ ᱞᱟᱦᱟᱨᱮ ᱟᱭᱳ ᱵᱟᱵᱟ ᱠᱤᱱ ᱫᱚ ᱩᱱᱠᱤᱱ ᱟᱯᱟᱥᱩᱞ ᱨᱮᱱᱟᱜ ᱫᱟᱲᱮ ᱠᱤᱱ ᱚᱨᱥᱚᱝ ᱟᱹᱠᱤᱱ ᱠᱟᱱᱟ᱾ ᱥᱤᱧ ᱵᱚᱸᱜᱟ ᱥᱟᱹᱠᱷᱤ ᱫᱚᱦᱚ ᱠᱟᱛᱮ ᱠᱷᱟᱸᱰᱟ ᱫᱟᱜ ᱥᱮ ᱛᱟᱨᱟᱣᱲᱤ ᱫᱟᱜ ᱩᱱᱠᱤᱱ ᱫᱚ ᱡᱚᱨᱚ ᱟᱹᱠᱤᱱ ᱦᱩᱭᱩᱜᱼᱟ᱾ ᱠᱷᱟᱸᱰᱟ, ᱛᱟᱨᱟᱣᱲᱤ, ᱟᱸᱜᱼᱥᱟᱨ, ᱱᱚᱣᱟ ᱠᱚᱫᱚ ᱠᱷᱮᱨᱣᱟᱞ ᱡᱟᱹᱛᱤ ᱦᱚᱲ ᱠᱚᱣᱟᱜ ᱫᱩᱠ ᱵᱤᱯᱚᱫ ᱠᱷᱚᱱ ᱫᱩᱜ ᱫᱟᱨᱟᱢ ᱨᱮᱱᱟᱜ ᱦᱟᱹᱛᱭᱟᱹᱨ ᱠᱚ ᱠᱟᱱᱟ᱾ ᱚᱱᱟ ᱚᱠᱛᱚ ᱨᱮᱜᱮ ᱚᱱᱟ ᱫᱟᱜ ᱡᱚᱨᱚ ᱟᱹᱠᱤᱱ ᱛᱟᱞᱟᱛᱮ ᱩᱱᱠᱤᱱ ᱪᱮᱛᱟᱱ ᱨᱮ ᱮᱸᱜᱟᱛ ᱟᱯᱟᱛᱟᱜ ᱛᱷᱩᱢ ᱫᱟᱲᱮ ᱦᱚᱸ ᱮᱢ ᱪᱟᱞᱚᱜᱚᱜ ᱠᱟᱱᱟ᱾ ᱱᱤᱛᱚᱜ ᱫᱚᱵᱚᱱ ᱟᱸᱡᱚᱢᱟ ᱥᱩᱱᱩᱢ ᱥᱟᱥᱟᱝ ᱟᱨ ᱡᱚᱲ ᱚᱡᱚᱜ ᱠᱟᱛᱷᱟ᱾ ᱥᱟᱥᱟᱝ ᱫᱚ ᱦᱚᱲᱢᱚᱭ ᱯᱚᱦᱟᱞᱟ, ᱥᱟᱥᱟᱝ ᱫᱚ ᱦᱚᱲᱢᱚ ᱠᱷᱚᱱ ᱨᱳᱜᱽ ᱟᱡᱟᱨ ᱮ ᱥᱟᱦᱟᱭᱟ, ᱥᱟᱥᱟᱝ ᱫᱚ ᱥᱟᱹᱜᱩᱱᱮ ᱡᱤᱭᱟᱹᱲᱟ᱾ ᱯᱮ ᱢᱟᱦᱟ ᱛᱟᱦᱮᱱ ᱠᱷᱚᱱ ᱥᱩᱱᱩᱢ ᱥᱟᱥᱟᱝ ᱫᱚᱠᱚ ᱚᱡᱚᱜ ᱠᱚᱣᱟ᱾ ᱵᱟᱹᱦᱩ ᱥᱮ ᱡᱟᱶᱟᱭᱟᱜ ᱦᱚᱲᱢᱚ ᱨᱮ ᱥᱩᱱᱩᱢ ᱥᱟᱥᱟᱝ ᱧᱩᱨ ᱞᱮᱱᱠᱷᱟᱱ ᱜᱮ ᱟᱫᱚ ᱩᱱᱠᱩ ᱫᱚ ᱟᱛᱳ ᱨᱮᱱᱟᱜ ᱥᱤᱢᱟᱹ ᱵᱟᱝ ᱠᱚ ᱯᱟᱨᱚᱢ ᱦᱚᱪᱚ ᱟᱠᱚᱣᱟ᱾ ᱢᱤᱫ ᱧᱤᱫᱟᱹ ᱵᱷᱤᱛᱤᱨ ᱛᱮᱦᱚᱸ ᱚᱲᱟᱜ ᱵᱷᱤᱛᱟᱹᱨ ᱟᱨ ᱨᱟᱪᱟ ᱨᱮ ᱛᱤᱭᱟᱹᱜ ᱩᱰᱩᱠ ᱠᱟᱛᱮ ᱯᱮ ᱫᱷᱟᱣ ᱚᱡᱚᱜ ᱞᱮᱠᱚ ᱨᱮᱦᱚᱸ ᱠᱷᱟᱴᱚ ᱢᱟᱪᱷᱟᱛᱮ ᱠᱟᱹᱢᱤ ᱫᱚ ᱥᱤᱜᱤᱞᱚᱜ ᱜᱮᱭᱟ᱾ ᱡᱟᱶᱟᱭ ᱥᱮ ᱵᱟᱹᱦᱩ ᱥᱩᱱᱩᱢ ᱥᱟᱥᱟᱝ ᱚᱡᱚᱜ ᱞᱟᱦᱟᱨᱮ ᱟᱭᱳ ᱵᱟᱵᱟ ᱥᱟᱶᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱚᱱᱠᱟ ᱯᱮ ᱡᱚᱲ ᱵᱟᱝᱠᱷᱟᱱ ᱢᱚᱬᱮ ᱡᱚᱲ ᱚᱡᱚᱜ ᱞᱟᱦᱟ ᱠᱚ ᱦᱩᱭᱩᱜᱼᱟ᱾ ᱡᱚᱲ ᱚᱡᱚᱜ ᱥᱟᱥᱟᱝ ᱫᱚ ᱵᱟᱪᱷᱟᱣ ᱠᱟᱛᱮ ᱠᱚ ᱨᱤᱫᱟ᱾ ᱡᱟᱦᱟᱸ ᱥᱟᱥᱟᱝ ᱠᱚ ᱨᱤᱫ ᱦᱩᱭᱩᱜᱼᱟ, ᱚᱱᱟ ᱫᱚ ᱵᱩᱪᱟᱹ ᱥᱮ ᱪᱟᱝᱲᱟ ᱚᱱᱠᱟ ᱫᱚ ᱟᱞᱚ ᱦᱩᱭᱩᱜ ᱢᱟ ᱵᱟᱲᱮ᱾ ᱟᱨ ᱨᱤᱫ ᱠᱟᱛᱮ ᱫᱚᱦᱚᱭ ᱞᱟᱹᱜᱤᱫ ᱛᱮ ᱚᱠᱟ ᱯᱷᱩᱲᱩᱜ ᱯᱟᱹᱴᱤ ᱦᱩᱭᱩᱜᱼᱟ, ᱚᱱᱟ ᱥᱟᱠᱟᱢ ᱠᱚ ᱧᱮᱞ ᱦᱩᱭᱩᱜᱼᱟ᱾ ᱚᱱᱟ ᱠᱚᱨᱮᱱᱟᱜ ᱥᱤᱨ ᱠᱚᱦᱚᱸ ᱟᱞᱚ ᱮᱯᱲᱮ ᱠᱚᱜ ᱢᱟ ᱵᱟᱲᱮ᱾ ᱛᱮᱛᱨᱮ ᱠᱩᱲᱤ ᱯᱮ ᱦᱚᱲ ᱯᱮᱭᱟ ᱥᱟᱥᱟᱝ ᱨᱤᱫ ᱫᱷᱤᱨᱤ ᱢᱤᱫ ᱛᱷᱟᱨ ᱛᱮ ᱫᱚᱦᱚ ᱠᱟᱛᱮ ᱵᱮᱲᱟ ᱨᱟᱠᱟᱵ ᱥᱮᱫ ᱥᱟᱢᱟᱝ ᱠᱟᱛᱮ ᱥᱟᱥᱟᱝ ᱫᱚᱠᱚ ᱨᱤᱫ ᱦᱚᱪᱚ ᱠᱚᱣᱟ᱾ ᱥᱟᱥᱟᱝ ᱨᱤᱫ ᱠᱟᱹᱢᱤ ᱪᱩᱠᱟᱹᱣ ᱞᱮᱱᱠᱷᱟᱱ ᱜᱮ ᱟᱫᱚ ᱡᱚᱲ ᱠᱚ ᱚᱡᱚᱜ ᱠᱚᱣᱟ᱾ ᱡᱚᱲ ᱚᱡᱚᱜ ᱞᱟᱦᱟᱨᱮ ᱱᱟᱭᱠᱮ ᱚᱱᱟ ᱥᱩᱱᱩᱢ ᱥᱟᱥᱟᱝ ᱫᱚ ᱢᱟᱰᱣᱟ ᱠᱷᱩᱱᱴᱤ ᱯᱷᱮᱰ ᱨᱮ ᱵᱚᱸᱜᱟᱭᱟ᱾ ᱚᱱᱠᱟ ᱠᱟᱛᱮ ᱱᱟᱭᱠᱮ ᱟᱫᱚ ᱯᱷᱩᱲᱩᱜ ᱨᱮ ᱢᱮᱱᱟᱜ ᱟᱱ ᱥᱩᱱᱩᱢ ᱥᱟᱥᱟᱝ ᱮ ᱵᱚᱸᱜᱟᱭ ᱮᱛᱚᱦᱚᱵ ᱠᱮᱜᱼᱟ᱾ ᱢᱤᱫ ᱯᱷᱩᱲᱩᱜ ᱨᱮᱱᱟᱜ ᱥᱩᱱᱩᱢ ᱥᱟᱥᱟᱝ ᱫᱚ ᱢᱟᱨᱟᱝ ᱵᱩᱨᱩ ᱧᱩᱛᱩᱢ ᱛᱮ ᱵᱚᱸᱜᱟᱭᱟᱭ, ᱫᱚᱥᱟᱨ ᱯᱷᱩᱲᱩᱜ ᱨᱮᱱᱟᱜ ᱡᱟᱦᱮᱨ ᱟᱭᱳ ᱧᱩᱛᱩᱢ ᱛᱮ᱾ ᱢᱮᱱᱠᱷᱟᱱ ᱚᱱᱟ ᱵᱟᱠᱷᱮᱲ ᱮᱛᱚᱦᱚᱵ ᱨᱮᱫᱚ ᱢᱟᱨᱟᱝ ᱵᱩᱨᱩ ᱠᱟᱛᱷᱟ ᱵᱟᱝ ᱞᱟᱹᱭ ᱠᱟᱛᱮ ᱡᱟᱦᱮᱨ ᱮᱨᱟᱜ ᱧᱩᱛᱩᱢ ᱛᱮ ᱞᱟᱹᱭ ᱦᱩᱭᱩᱜᱼᱟ᱾ ᱛᱮᱥᱟᱨ ᱯᱷᱩᱲᱩᱜ ᱫᱚ ᱛᱤᱠᱤᱱ ᱥᱤᱧ ᱞᱟᱭᱨᱮ ᱥᱤᱧ ᱧᱩᱛᱩᱢ ᱛᱮ ᱵᱚᱸᱜᱟᱭᱟ᱾ ᱩᱱ ᱚᱠᱛᱚ ᱫᱚ ᱵᱟᱨᱭᱟ ᱛᱤ ᱛᱮ ᱥᱟᱥᱟᱝ ᱥᱟᱵ ᱨᱟᱠᱟᱵ ᱠᱟᱛᱮ ᱛᱤ ᱯᱟᱴᱮᱫ ᱠᱟᱛᱮ ᱵᱚᱸᱜᱟᱭᱟᱭ᱾ ᱥᱩᱱᱩᱢ ᱥᱟᱥᱟᱝ ᱵᱚᱸᱜᱟ ᱵᱟᱲᱟᱭᱮᱱ ᱠᱷᱟᱱ ᱟᱫᱚ ᱡᱚᱲ ᱚᱡᱚᱜ ᱠᱚ ᱮᱛᱚᱦᱚᱵᱚᱜᱼᱟ᱾ ᱯᱩᱭᱞᱩ ᱩᱛᱟᱹᱨ ᱫᱚ ᱩᱱᱠᱩ ᱞᱟᱦᱟᱛᱮ ᱞᱟᱹᱭ ᱟᱠᱟᱱ ᱯᱮ ᱵᱟᱝᱠᱷᱟᱱ ᱢᱚᱬᱮ ᱡᱚᱲ ᱛᱟᱞᱟ ᱨᱟᱪᱟᱨᱮ ᱜᱟᱢᱪᱷᱟ ᱠᱚ ᱟᱴᱮᱫ ᱛᱮᱠᱚ ᱚᱡᱚᱜ ᱠᱚᱣᱟ᱾ ᱛᱮᱛᱨᱮ ᱠᱩᱲᱤ ᱠᱚ ᱢᱤᱫᱴᱟᱝ ᱛᱷᱟᱹᱨᱤ ᱨᱮ ᱪᱟᱣᱞᱮ, ᱥᱩᱞᱛᱟᱹ ᱥᱮᱸᱜᱮᱞ ᱢᱤᱫᱴᱟᱝ ᱯᱷᱩᱲᱩᱜ ᱨᱮ, ᱟᱫᱽᱣᱟ ᱪᱟᱣᱞᱮ ᱢᱤᱫᱴᱟᱝ ᱯᱷᱩᱲᱩᱜ ᱨᱮ, ᱫᱷᱩᱵᱤ ᱜᱷᱟᱥ ᱵᱟᱨᱭᱟ ᱯᱷᱩᱲᱩᱜ ᱨᱮ, ᱥᱩᱱᱩᱢ ᱟᱨ ᱥᱟᱥᱟᱝ, ᱟᱨᱦᱚᱸ ᱢᱤᱫᱴᱟᱝ ᱥᱟᱠᱟᱢ ᱨᱮ ᱡᱷᱩᱨᱟᱹ ᱥᱤᱸᱫᱩᱨ ᱥᱟᱡᱟᱣ ᱠᱟᱛᱮ ᱠᱚ ᱩᱰᱩᱠ ᱦᱤᱡᱩᱜᱼᱟ᱾ ᱢᱤᱫ ᱞᱚᱴᱟ ᱫᱟᱜ ᱫᱚᱠᱚ ᱥᱚᱸᱜᱮ ᱠᱟᱜᱼᱟ᱾ ᱩᱱᱨᱮ ᱟᱴᱮᱫ ᱠᱟᱜ ᱜᱟᱢᱪᱷᱟ ᱨᱮ ᱦᱟᱱᱮ ᱞᱟᱦᱟ ᱥᱮᱫ ᱨᱮ ᱞᱟᱹᱭ ᱟᱠᱟᱱ ᱡᱚᱲ ᱠᱚ ᱟᱫᱚ ᱡᱚᱲ ᱡᱚᱲ ᱫᱩᱲᱩᱵ ᱦᱚᱪᱚ ᱠᱟᱛᱮ ᱠᱚ ᱚᱡᱚᱜ ᱠᱚᱣᱟ᱾ ᱱᱚᱛᱮ ᱛᱮᱛᱨᱮ ᱠᱩᱲᱤ ᱠᱚ ᱥᱩᱱᱩᱢ ᱥᱟᱥᱟᱝ ᱚᱡᱚᱜ ᱠᱚ ᱮᱛᱚᱦᱚᱵᱟ᱾ ᱛᱤ ᱡᱟᱸᱜᱟ ᱢᱮᱫᱦᱟ ᱜᱚᱴᱟ ᱠᱚ ᱚᱡᱚᱜ ᱠᱚᱣᱟ᱾ ᱵᱚᱦᱚᱜ ᱨᱮ ᱥᱩᱱᱩᱢ ᱠᱚᱠᱚ ᱚᱡᱚᱜ ᱟᱠᱚ ᱛᱮ ᱟᱫᱚ ᱠᱚ ᱱᱟᱹᱠᱤᱡ ᱯᱷᱟᱨᱪᱟ ᱠᱚᱣᱟ ᱟᱨ ᱵᱟᱦᱟ ᱠᱚᱠᱚ ᱦᱚᱨᱚᱜ ᱟᱠᱚᱣᱟ᱾ ᱱᱟᱹᱠᱤᱡ ᱫᱚ ᱠᱚᱲᱟ ᱠᱚᱫᱚ ᱫᱮᱨᱮᱧ ᱱᱟᱹᱠᱤᱡ ᱟᱨ ᱠᱩᱲᱤ ᱦᱚᱯᱚᱱ ᱫᱚ ᱠᱟᱴ ᱱᱟᱹᱠᱤᱡ᱾ ᱵᱟᱦᱟ ᱫᱚ ᱠᱚᱲᱟ ᱯᱟᱦᱴᱟ ᱫᱚ ᱢᱚᱞᱚᱝ ᱨᱮ ᱟᱨ ᱞᱩᱛᱩᱨ ᱨᱮ᱾ ᱚᱱᱟ ᱦᱩᱭᱮᱱ ᱠᱷᱟᱱ ᱜᱮ ᱟᱫᱚ ᱵᱟᱨ ᱛᱤ ᱛᱮ ᱠᱟᱹᱴᱤᱡ ᱪᱟᱞᱟᱝ ᱟᱫᱽᱣᱟ ᱪᱟᱣᱞᱮ ᱟᱨ ᱫᱷᱩᱵᱤ ᱜᱷᱟᱥ ᱥᱟᱵ ᱠᱟᱛᱮ ᱛᱤ ᱠᱤᱱ ᱯᱟᱴᱮᱫ ᱠᱟᱛᱮ ᱡᱟᱸᱜᱟ ᱨᱮ, ᱛᱤ ᱴᱷᱮᱱ ᱟᱨ ᱛᱟᱨᱮᱱ ᱴᱷᱮᱱ ᱡᱚᱯᱚᱜ ᱠᱟᱛᱮ ᱵᱚᱦᱚᱜ ᱥᱮᱫ ᱛᱮ ᱛᱟᱭᱚᱢ ᱥᱮᱫ ᱠᱚ ᱪᱟᱯᱟᱫ ᱯᱟᱨᱚᱢᱟ᱾ ᱛᱷᱟᱹᱨᱤ ᱪᱮᱛᱟᱱ ᱨᱮ ᱡᱩᱞᱩᱜ ᱥᱩᱞᱛᱟᱹ ᱥᱮᱸᱜᱮᱞ ᱢᱮᱥᱟ ᱚᱱᱟ ᱛᱷᱟᱹᱨᱤ ᱫᱚ ᱵᱟᱨ ᱛᱤ ᱛᱮ ᱥᱟᱵ ᱠᱟᱛᱮ ᱚᱛ ᱠᱷᱚᱱᱟᱜ ᱮᱛᱚᱢ ᱥᱮᱫ ᱠᱷᱚᱱ ᱵᱚᱦᱚᱜ ᱪᱮᱛᱟᱱ ᱛᱮ ᱠᱚᱸᱭᱮ ᱥᱮᱫ ᱟᱹᱪᱩᱨ ᱠᱟᱛᱮ ᱚᱛ ᱨᱮ ᱫᱚᱲᱚᱢ ᱠᱟᱛᱮ ᱟᱨᱦᱚᱸ ᱚᱱᱮ ᱠᱚᱸᱭᱮ ᱥᱮᱫ ᱠᱷᱚᱱ ᱮᱛᱚᱢ ᱥᱮᱫ ᱵᱚᱦᱚᱜ ᱪᱮᱛᱟᱱ ᱛᱮ ᱤᱫᱤ ᱠᱟᱛᱮ ᱚᱛ ᱨᱮ ᱫᱚᱲᱚᱢ ᱯᱮ ᱫᱷᱟᱣ ᱫᱚ ᱯᱩᱨᱟᱹᱜᱼᱟ᱾ ᱚᱱᱮ ᱮᱛᱚᱢ ᱥᱮᱫ ᱠᱷᱚᱱ ᱠᱚᱸᱭᱮ ᱥᱮᱫ ᱛᱮ ᱚᱛ ᱨᱮ ᱫᱚᱦᱚ ᱠᱟᱛᱮ ᱚᱱᱠᱟ ᱠᱟᱛᱮ ᱜᱮ ᱯᱮ ᱡᱚᱲ ᱵᱟᱝᱠᱷᱟᱱ ᱢᱚᱬᱮ ᱡᱚᱲ ᱠᱚ ᱚᱡᱚᱜ ᱠᱚᱣᱟ᱾ ᱡᱚᱲ ᱚᱡᱚᱜ ᱦᱩᱭ ᱞᱮᱱᱠᱷᱟᱱ ᱜᱮ ᱟᱫᱚ ᱛᱮᱛᱨᱮ ᱠᱩᱲᱤ ᱠᱚᱫᱚ ᱚᱲᱟᱜ ᱛᱮᱠᱚ ᱵᱚᱞᱚ ᱨᱩᱣᱟᱹᱲᱚᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱟᱨᱦᱚᱸ ᱵᱟᱯᱞᱟ ᱤᱫᱤ ᱠᱟᱛᱮ ᱠᱟᱛᱷᱟ ᱫᱚᱵᱚᱱ ᱟᱸᱡᱚᱢᱟ ᱛᱟᱭᱚᱢ ᱫᱟᱨᱟᱢ ᱵᱷᱤᱰᱤᱭᱳ ᱨᱮ᱾